ᱦᱮᱸ᱾ ᱞᱟᱴᱷᱟ ᱛᱚᱨᱟᱜ ᱠᱟᱱᱟ ᱢᱟ᱾ ᱚᱱᱟ ᱵᱟᱝ ᱤᱭᱟᱹ ᱞᱟᱹᱜᱤᱫ, ᱚᱱᱟ ᱨᱮ, ᱮ ᱯᱷᱳᱱ ᱫᱤᱫᱤ᱾ ᱟᱢ ᱦᱤᱞᱤ ᱛᱮ ᱵᱷᱟᱹᱜᱤ ᱛᱮ ᱠᱮᱴᱮᱡ ᱠᱟᱜ ᱢᱮ᱾ ᱦᱮᱸ? ᱮ ᱵᱚᱲᱚ, ᱮ ᱵᱚᱲᱚ, ᱟᱢ ᱫᱚ ᱟᱨ ᱵᱟᱹᱠᱤᱢ ᱛᱟᱦᱮᱱᱟ? ᱵᱟᱝ, ᱛᱤᱱᱟᱹᱜ ᱪᱮᱦᱨᱟ ᱟᱹᱭᱠᱟᱹᱜ ᱠᱟᱱᱟ᱾ ᱠᱟᱞ ᱯᱚᱨᱥᱩ ᱵᱚᱞᱵᱚ ᱟᱨ ᱨᱟᱦᱟ ᱫᱤᱫᱤ᱾ ᱟᱞᱮ ᱫᱚ ᱵᱟᱞᱮ ᱵᱟᱲᱟᱭᱟ ᱚᱱᱠᱟ ᱫᱚ᱾ ᱟᱞᱮ ᱫᱚ ᱢᱮᱱᱟ ᱜᱟᱯᱟ ᱢᱮᱭᱟᱝ ᱞᱮ ᱫᱤᱥᱟᱹᱭᱟ᱾ ᱜᱟᱯᱟ ᱢᱮᱭᱟᱝ ᱜᱮ ᱦᱟᱸᱜ ᱟᱢ ᱛᱤᱱᱟᱹᱜ ᱜᱟᱞᱢᱟᱨᱟᱣ ᱮᱢ ᱟᱸᱡᱚᱢᱟ ᱦᱟᱸᱜ᱾ ᱦᱮᱸ ᱛᱚ, ᱚᱱᱟ ᱫᱤᱠᱩ ᱠᱟᱛᱷᱟ ᱫᱚ ᱵᱟᱞᱮ ᱵᱟᱲᱟᱭᱟ ᱟᱞᱮ ᱫᱚ᱾ ᱟᱨ ᱛᱤᱱᱟᱹᱜ ᱢᱮᱱᱟ ᱦᱟᱸᱜ, ᱜᱟᱯᱟ ᱱᱩᱭ ᱥᱮᱫ ᱦᱚᱸ ᱪᱟᱞᱟᱜ ᱦᱚᱯᱚᱱ ᱮ ᱢᱮᱱᱟ, ᱮ ᱱᱟ, ᱮ ᱱᱟ᱾ ᱦᱮᱸ ᱛᱚ, ᱵᱟᱝᱠᱷᱟᱱ ᱫᱚ ᱟᱨ ᱪᱮᱫ? ᱥᱟᱡᱟᱣ ᱯᱟᱲᱟ ᱨᱮᱭᱟᱜ ᱠᱟᱛᱷᱟ ᱫᱚ ᱵᱟᱝ ᱠᱟᱱᱟ᱾ ᱪᱤᱠᱟᱹᱭ ᱢᱮ ᱥᱩᱠᱷᱤ? ᱟᱢ ᱦᱚᱸ ᱚᱠᱟ ᱠᱚ ᱥᱮᱫ ᱱᱚᱝᱠᱟ ᱠᱮᱫᱮᱭᱟᱹᱧ ᱟᱨ ᱛᱤᱱᱟᱹᱜ ᱢᱮᱛᱟᱢ᱾ ᱵᱟ, ᱛᱤ ᱚᱠᱟ ᱥᱮᱫ ᱮ ᱟᱹᱜᱩᱭᱮᱫᱼᱟ, ᱵᱟᱢ ᱧᱮᱞᱮ ᱠᱟᱱᱟ? ᱛᱤᱧ ᱛᱚᱞ ᱠᱟᱛᱟᱭᱟ ᱱᱩᱭ ᱛᱤ ᱫᱚ, ᱚᱱᱛᱮ ᱛᱟᱭ ᱢᱮ ᱫᱮᱱ᱾ ᱥᱟᱡᱟᱣ ᱯᱟᱲᱟ ᱨᱮᱭᱟᱜ ᱠᱟᱛᱷᱟ ᱫᱚ ᱵᱟᱝ ᱠᱟᱱᱟ, ᱚᱱᱟ ᱫᱚ ᱠᱟᱹᱢᱤ ᱠᱟᱱ ᱜᱮᱭᱟ᱾ ᱟᱪᱪᱷᱟ, ᱟᱭᱳ ᱦᱚᱲ ᱠᱟᱱᱟᱭ᱾ ᱵᱟᱭ ᱡᱟᱹᱱᱤᱡ ᱦᱤᱡᱩᱜ ᱛᱚ, ᱦᱤᱡᱩᱜ ᱪᱚᱝ, ᱦᱤᱡᱩᱜ ᱜᱮᱪᱚᱝ᱾ ᱡᱟᱸᱜᱟ ᱚᱰᱚᱠ ᱵᱮᱱ᱾ ᱥᱚᱴ, ᱥᱚᱴ᱾ ᱚᱱᱮ ᱚᱸᱰᱮ ᱦᱟᱸᱜ ᱵᱟᱹᱲᱤᱡᱟ, ᱦᱳᱭ, ᱟᱨ ᱞᱮᱠᱷᱟᱱ ᱜᱮ ᱵᱟᱹᱲᱤᱡᱟ᱾ ᱥᱩᱜᱩ ᱢᱮ ᱧᱮᱞ ᱠᱮᱫᱟ, ᱮᱱᱠᱷᱟᱱ ᱵᱟᱝ ᱵᱟᱹᱲᱤᱡ᱾ ᱦᱮᱸ, ᱥᱩᱜᱩ ᱢᱮ ᱫᱟᱜ ᱢᱮ᱾ ᱦᱚᱞᱟ ᱞᱮᱠᱟ ᱥᱩᱜᱩ ᱢᱮ ᱫᱟᱜ ᱞᱮᱠᱷᱟᱱ ᱠᱷᱟᱱ ᱵᱟᱝ ᱤᱭᱟᱹ ᱠᱚᱜᱼᱟ᱾ ᱦᱚᱞᱟ ᱞᱮᱠᱟ ᱟᱫᱚ ᱵᱟᱝ ᱦᱮᱡ ᱟᱠᱟᱱᱟ ᱟᱵᱚ ᱥᱮᱫ᱾ ᱚᱠᱚᱭ ᱢᱮᱱᱫᱟ ᱦᱚᱞᱟ ᱵᱟᱝ ᱦᱮᱡ ᱮᱱᱟ? ᱩᱱᱤ ᱵᱟᱝ ᱦᱤᱡᱩᱜ ᱠᱟᱱᱟ᱾ ᱱᱚᱸᱰᱮ ᱨᱤᱧ ᱛᱟᱦᱮᱸ ᱞᱮᱱᱟ᱾ ᱦᱮᱸ, ᱵᱟᱝ᱾ ᱦᱤᱡᱩᱜ ᱠᱟᱱᱟ᱾ ᱢᱟᱢᱟ ᱡᱟᱶᱟᱭ ᱜᱮ ᱵᱚᱠᱚᱧ᱾ ᱩᱱᱤ ᱜᱟᱛᱮ ᱥᱟᱱᱟ ᱛᱮ ᱵᱮᱨᱮᱫ ᱥᱟᱱᱟᱭᱮ ᱠᱟᱱᱟ᱾ ᱦᱮᱸ, ᱥᱟᱭᱱᱟ᱾ ᱦᱩᱭ ᱠᱟᱱᱟ ᱠᱚ ᱡᱟᱹᱱᱤᱡ, ᱦᱩᱭ ᱠᱟᱱᱟ᱾ ᱢᱚᱠᱚᱧ ᱮᱱᱟ ᱵᱮᱱ? ᱩᱱᱠᱩ ᱫᱚ ᱚᱲᱟᱜ ᱜᱟᱛᱮ ᱱᱚᱣᱟ ᱜᱮ ᱫᱚ᱾ ᱮ ᱦᱚᱦᱚᱣᱟᱭ ᱢᱮ, ᱡᱤᱴᱷᱤ ᱦᱚᱦᱚᱣᱟᱭ ᱢᱮ, ᱢᱮᱛᱟᱭ ᱢᱮ, ᱫᱤᱫᱤ ᱢᱮ ᱢᱩᱪᱟᱹᱫᱚᱜᱼᱟ, ᱛᱚᱵᱮ ᱢᱩᱪᱟᱹᱫᱚᱜᱼᱟ᱾ ᱦᱮᱸ, ᱥᱟᱭᱱᱟ᱾ ᱦᱮᱸ, ᱡᱟᱶᱟᱭ᱾ ᱮᱠᱷᱮᱱ ᱵᱟᱦᱧᱟᱨ ᱠᱟᱱᱟ ᱠᱚ᱾ ᱟᱞᱚ ᱵᱷᱟᱭ, ᱟᱯᱮ ᱫᱚ ᱚᱱᱮ ᱚᱱᱠᱟ ᱱᱟᱯᱮ᱾ ᱡᱳᱨᱮ ᱢᱮ, ᱚᱨᱮ ᱢᱮ, ᱚᱨᱮ ᱢᱮ, ᱡᱳᱨᱮ ᱥᱟᱵᱮ ᱢᱮ᱾